ᱥᱟᱱᱟᱢ ᱠᱚ ᱡᱚᱦᱟᱨ᱾ ᱛᱚ, ᱛᱮᱦᱮᱧ ᱜᱚᱲᱵᱮᱛᱟ 3 ᱨᱮ ᱵᱮᱥ, ᱟᱹᱰᱤ ᱵᱮᱥ ᱠᱚ ᱥᱟᱯᱲᱟᱣ ᱞᱟᱜᱼᱟ᱾ ᱦᱚᱲ ᱠᱚ ᱴᱷᱤᱠ ᱜᱮᱠᱚ ᱦᱮᱡ ᱞᱮᱱᱟ, ᱵᱩᱡᱷᱟᱹᱜ ᱦᱚᱲ ᱠᱚᱜᱮ᱾ ᱟᱨ ᱚᱱᱠᱟ ᱫᱚ ᱯᱩᱞᱤᱥ ᱯᱨᱚᱥᱟᱥᱚᱱ ᱟᱨ TMC ᱥᱮᱫ ᱠᱷᱚᱡ ᱯᱟᱞᱮᱱ ᱟᱨ ᱫᱚᱵᱟᱵ ᱛᱟᱦᱮᱸ ᱠᱟᱱᱟ ᱪᱮ ᱵᱟᱵᱚ ᱦᱩᱭ ᱦᱚᱪᱚᱣᱟᱜᱼᱟ᱾ ᱟᱨ ᱱᱩᱠᱩ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱡ ᱦᱚᱸ, ᱞᱮᱠᱤᱱ ᱟᱵᱚᱣᱟᱜ ᱡᱤᱞᱟᱹ ᱴᱤᱢ ᱠᱚ, ᱡᱳᱱᱟᱞ ᱠᱚ, ᱥᱴᱮᱴ ᱠᱚ ᱡᱟᱛᱮ ᱢᱮᱥᱟ ᱠᱟᱛᱮ ᱠᱚ ᱠᱩᱨᱩᱢᱩᱴᱩ ᱠᱮᱜᱼᱟ᱾ ᱟᱨ ᱟᱹᱰᱤ ᱵᱮᱥ ᱢᱤᱴᱤᱝ ᱦᱩᱭᱮᱱᱟ᱾ ᱛᱚ, ᱚᱱᱟ ᱞᱟᱹᱜᱤᱫ ᱟᱹᱰᱤ ᱥᱟᱨᱦᱟᱣ᱾ ᱫᱚᱥᱟᱨ, ᱱᱚᱣᱟ ᱢᱟᱨᱟᱝ ᱵᱩᱨᱩ ᱢᱟᱢᱞᱟ ᱫᱚ ᱟᱹᱰᱤ ᱜᱚᱢᱵᱷᱤᱨ ᱢᱟᱢᱞᱟ ᱠᱟᱱᱟ᱾ ᱛᱚ, ᱴᱟᱭᱤᱢᱥ ᱚᱯᱷ ᱤᱱᱰᱤᱭᱟ ᱨᱮᱭᱟᱜ ᱯᱷᱨᱚᱱᱴ ᱯᱮᱡᱽ ᱨᱮ ᱛᱮᱦᱮᱧ ᱟᱵᱚᱣᱟᱜ ᱱᱤᱭᱩᱡᱽ ᱠᱚ ᱪᱷᱟᱯᱟ ᱟᱠᱟᱱᱟ᱾ ᱟᱫᱚ ᱤᱧ ᱱᱚᱝᱠᱟᱧ ᱢᱮᱱᱟ, ᱜᱟᱯᱟ ᱢᱮᱭᱟᱝ ᱯᱩᱛᱞᱟ ᱫᱟᱦᱟᱱ ᱠᱚ ᱦᱮᱢᱟᱱᱛ ᱥᱚᱨᱮᱱᱟᱜ ᱦᱩᱭᱩᱜ ᱢᱟ, ᱡᱟᱦᱟᱸ ᱡᱟᱦᱟᱸ ᱠᱚᱨᱮ ᱯᱮ ᱫᱟᱲᱮᱭᱟᱜᱼᱟ᱾ ᱪᱮᱫ ᱞᱟᱹᱜᱤᱫ, ᱪᱮᱫᱟᱜ ᱱᱩᱭ ᱢᱟᱨᱟᱝ ᱵᱩᱨᱩ ᱪᱟᱭᱮᱱ ᱠᱚᱭ ᱮᱢᱟᱫ ᱠᱚᱣᱟ? ᱚᱞ ᱠᱟᱛᱮ ᱮᱢᱟᱫ ᱠᱚᱫᱚᱭ, ᱡᱟᱵᱠᱤ ᱢᱟᱨᱟᱝ ᱵᱩᱨᱩ ᱫᱚ ᱢᱟᱨᱟᱝ ᱵᱩᱨᱩ ᱠᱟᱱᱟ᱾ ᱟᱨ ᱚᱱᱟ ᱪᱮᱛᱟᱱ ᱨᱮ ᱤᱝᱞᱮᱱᱰ, ᱵᱨᱤᱴᱤᱥ ᱠᱚᱣᱟᱜ, ᱤᱝᱨᱮᱡᱽ ᱠᱚᱣᱟᱜ ᱥᱩᱯᱨᱤᱢ ᱠᱳᱨᱴ ᱪᱮ ᱯᱨᱤᱵᱤ ᱠᱟᱣᱩᱱᱥᱤᱞ ᱨᱮᱦᱚᱸ ᱯᱷᱟᱭᱥᱞᱟ ᱢᱮᱱᱟᱜᱼᱟ᱾ ᱚᱱᱟ ᱫᱚ ᱟᱹᱫᱤᱵᱟᱹᱥᱤ ᱥᱟᱱᱛᱟᱞ ᱠᱚᱣᱟᱜ ᱵᱩᱨᱩ ᱠᱟᱱᱟ, ᱢᱟᱨᱟᱝ ᱵᱩᱨᱩ ᱠᱟᱱᱟ, ᱵᱚᱸᱜᱟ ᱵᱩᱨᱩᱭᱟᱠᱚ ᱟᱨ ᱟᱹᱰᱤ ᱞᱮᱠᱟᱱᱟᱜ ᱩᱱᱠᱩᱣᱟᱜ ᱥᱟᱢᱟᱡᱤᱠ, ᱯᱟᱨᱚᱢᱯᱚᱨᱤᱠ ᱠᱟᱹᱢᱤ ᱠᱚ ᱚᱸᱰᱮ ᱪᱟᱞᱟᱜᱼᱟ᱾ ᱟᱫᱚ ᱱᱩᱭ ᱫᱚ ᱥᱤᱫᱷᱟᱹ ᱚᱞ ᱠᱟᱛᱮ ᱮᱢ ᱠᱟᱫᱟᱭ ᱡᱮ ᱱᱚᱣᱟ ᱫᱚ ᱡᱟᱭᱱ ᱠᱚᱣᱟᱜ ᱠᱟᱱᱟ᱾ ᱛᱚ ᱱᱩᱭ ᱢᱤᱫᱴᱟᱝ ᱟᱹᱰᱤ ᱜᱟᱡᱟᱵ ᱞᱤᱰᱟᱨ ᱵᱚ ᱧᱟᱢ ᱟᱠᱟᱫ ᱫᱮᱭᱟ, ᱢᱟᱱᱮ ᱵᱟᱯ ᱵᱮᱴᱟ ᱜᱮ᱾ ᱟᱫᱚ ᱜᱟᱯᱟ ᱢᱮᱭᱟᱝ ᱤᱧ ᱢᱮᱱᱟᱹᱧ, ᱡᱟᱦᱟᱸ ᱡᱟᱦᱟᱸ ᱠᱚᱨᱮ ᱯᱮ ᱫᱟᱲᱮᱭᱟᱜᱼᱟ, ᱯᱩᱛᱞᱟ ᱫᱟᱦᱟᱱ ᱠᱟᱛᱮ ᱱᱤᱭᱩᱡᱽ ᱵᱮᱱᱟᱣ ᱠᱟᱛᱮ ᱮᱢ ᱯᱮ ᱡᱮ ᱟᱹᱫᱤᱵᱟᱹᱥᱤ ᱥᱟᱱᱛᱟᱞ ᱠᱚᱣᱟᱜ ᱢᱟᱨᱟᱝ ᱵᱩᱨᱩᱭ ᱟᱹᱠᱷᱨᱤᱧ ᱠᱮᱜᱼᱟ, ᱮᱢ ᱜᱤᱰᱤ ᱠᱟᱫᱟᱭ᱾ ᱛᱚ ᱱᱩᱭ ᱫᱚ ᱢᱟᱨᱟᱝ ᱵᱩᱨᱩ ᱦᱚᱸᱭ ᱚᱯᱢᱟᱱᱤᱛ ᱠᱮᱫᱮᱭᱟ, ᱟᱹᱫᱤᱵᱟᱹᱥᱤ ᱥᱚᱢᱟᱡᱽ ᱮ ᱚᱯᱢᱟᱱᱤᱛ ᱠᱮᱜᱼᱟ, ᱟᱹᱫᱤᱵᱟᱹᱥᱤ ᱠᱚᱣᱟᱜ ᱫᱷᱚᱨᱚᱢ ᱮ ᱚᱯᱢᱟᱱᱤᱛ ᱠᱮᱜᱼᱟ᱾ ᱛᱚ ᱱᱚᱣᱟ ᱠᱟᱹᱢᱤ ᱦᱩᱭ ᱞᱮᱱᱠᱷᱟᱱ ᱵᱮᱥᱚᱜᱚᱜᱼᱟ᱾ ᱠᱟᱨᱚᱱ ᱥᱚᱢᱟᱡᱽ ᱱᱚᱝᱠᱟ ᱛᱮᱜᱮ ᱵᱚ ᱡᱟᱜᱣᱟᱨ ᱫᱟᱲᱮᱭᱟᱭᱟ᱾ ᱥᱚᱢᱟᱡᱽ ᱫᱚ ᱚᱠᱚᱭ ᱵᱮᱥ ᱚᱠᱚᱭ ᱵᱟᱹᱲᱤᱡ, ᱱᱚᱣᱟ ᱜᱮ ᱱᱤᱛ ᱦᱟᱹᱵᱤᱡ ᱵᱟᱭ ᱵᱤᱪᱟᱹᱨ ᱫᱟᱲᱮᱭᱟᱜᱼᱟ᱾ ᱟᱫᱚ ᱱᱚᱝᱠᱟ ᱱᱚᱝᱠᱟ ᱛᱮᱜᱮ ᱩᱱᱤ ᱵᱤᱪᱟᱹᱨ ᱨᱮ ᱟᱹᱜᱩᱭ ᱦᱩᱭᱩᱜᱼᱟ᱾ ᱟᱨ ᱟᱵᱚᱣᱟᱜ ᱡᱟᱦᱟᱸ 17 ᱛᱟᱹᱨᱤᱠᱷ ᱠᱟᱨᱡᱚᱠᱨᱚᱢ ᱢᱮᱱᱟᱜᱼᱟ, ᱫᱷᱟᱨᱱᱟ ᱯᱨᱚᱫᱚᱨᱥᱚᱱ, ᱟᱨ ᱤᱱᱟᱹ ᱦᱤᱞᱳᱜ ᱦᱚᱸ ᱜᱚᱴᱟ ᱯᱩᱛᱞᱟᱹ ᱫᱟᱦᱟᱱ ᱦᱩᱭᱩᱜ ᱢᱟ᱾ ᱤᱱᱟᱹ ᱦᱤᱞᱳᱜ ᱫᱚ ᱵᱷᱟᱨᱚᱛ ᱥᱚᱨᱠᱟᱨ ᱦᱚᱸ ᱫᱟᱦᱟᱱ ᱮᱢᱟ ᱟᱨ ᱨᱟᱡᱽ ᱥᱚᱨᱠᱟᱨ ᱦᱚᱸ, ᱵᱟᱱᱟᱨ ᱜᱮ ᱡᱟᱭᱟᱱ ᱜᱮ ᱚᱞ ᱠᱟᱛᱮ ᱠᱤᱱ ᱮᱢ ᱟᱠᱟᱫ ᱠᱚᱣᱟ᱾ ᱞᱮᱠᱤᱱ ᱦᱮᱢᱟᱱᱛ ᱥᱚᱨᱮᱱ ᱫᱚ ᱰᱷᱮᱨ ᱫᱚᱥᱤᱫᱟᱨ ᱠᱟᱱᱟᱭ᱾ ᱵᱷᱟᱨᱚᱛ ᱥᱚᱨᱠᱟᱨ ᱫᱚ ᱟᱹᱫᱤᱵᱟᱹᱥᱤ ᱥᱚᱨᱠᱟᱨ ᱫᱚ ᱵᱟᱝ ᱠᱟᱱᱟ, ᱪᱮ ᱟᱹᱫᱤᱵᱟᱹᱥᱤ ᱯᱨᱚᱫᱷᱟᱱ ᱢᱚᱱᱛᱨᱤ ᱫᱚ ᱵᱟᱝ ᱠᱟᱱᱟ᱾ ᱞᱮᱠᱤᱱ ᱱᱩᱭ ᱢᱟ ᱟᱹᱫᱤᱵᱟᱹᱥᱤ ᱢᱩᱠᱷᱭᱚᱢᱚᱱᱛᱨᱤ ᱠᱟᱱᱟᱭ, ᱱᱩᱭ ᱛᱚ ᱦᱩᱱᱟᱹᱝ ᱮ ᱚᱞ ᱫᱟᱲᱮᱭᱟᱜᱼᱟ, ᱟᱪᱪᱷᱟ ᱴᱷᱤᱠ ᱜᱮᱭᱟ, ᱡᱟᱭᱟᱱ ᱠᱚᱠᱚ ᱵᱚᱸᱜᱟ ᱵᱩᱨᱩᱭᱮᱫᱼᱟ ᱠᱚ, ᱵᱚᱸᱜᱟ ᱵᱩᱨᱩᱭ ᱢᱟ, ᱞᱮᱠᱤᱱ ᱢᱟᱨᱟᱝ ᱵᱩᱨᱩ ᱦᱚᱸ ᱚᱸᱰᱮ ᱢᱮᱱᱟᱭᱟ, ᱩᱱᱤ ᱞᱟᱹᱜᱤᱫ ᱦᱚᱸ ᱚᱸᱰᱮ ᱴᱷᱟᱶ ᱪᱮ ᱡᱟᱭᱜᱟ ᱫᱚ ᱮᱢᱚᱜ ᱛᱮᱜᱮ ᱦᱩᱭᱩᱜᱼᱟ, ᱚᱱᱟ ᱞᱟᱹᱜᱤᱫ ᱵᱚ ᱵᱮᱵᱚᱥᱛᱷᱟᱭᱟ᱾ ᱟᱫᱚ ᱯᱩᱨᱟᱹ ᱥᱟᱨᱮᱱᱰᱟᱨ᱾ ᱛᱚ ᱱᱤᱛ ᱡᱚᱠᱷᱟ ᱫᱚ ᱱᱤᱱᱟᱹᱜ ᱜᱮ᱾